ᱠᱤᱪᱷᱩ ᱦᱚᱲ ᱵᱩᱡᱷᱟᱹᱣ ᱟᱠᱚ ᱨᱮᱱᱟᱜ ᱫᱟᱲᱮ ᱟᱵᱚᱣᱟᱜ ᱵᱟᱹᱱᱩᱜ ᱛᱟᱵᱚᱱᱟ᱾ ᱚᱱᱟᱛᱮ ᱱᱤᱡᱮ ᱠᱷᱚᱱ ᱜᱮ ᱚᱸᱰᱮ ᱠᱷᱚᱱ ᱚᱪᱚᱜᱚᱜ ᱜᱮ ᱱᱟᱯᱟᱭᱟ᱾ ᱫᱷᱟᱹᱨᱛᱤ ᱨᱮ ᱡᱚᱛᱚ ᱠᱷᱚᱱ ᱱᱚᱨᱚᱢ ᱡᱤᱱᱤᱥ ᱦᱩᱭᱩᱜ ᱠᱟᱱᱟ ᱢᱚᱱ᱾ ᱱᱚᱣᱟ ᱨᱟᱹᱯᱩᱫ ᱞᱟᱹᱜᱤᱫ ᱫᱚ ᱫᱷᱤᱨᱤ ᱫᱚ ᱵᱟᱝ ᱞᱟᱜᱟᱣᱼᱟ᱾ ᱠᱚᱭᱮᱠᱴᱤ ᱢᱚᱪᱟ ᱨᱮᱱᱟᱜ ᱵᱟᱹᱲᱤᱡ ᱠᱟᱛᱷᱟ ᱜᱮ ᱡᱚᱛᱷᱮᱥᱴᱚ᱾ ᱚᱠᱛᱚ ᱛᱟᱦᱮᱱ ᱨᱮᱜᱮ ᱯᱨᱤᱭᱚ ᱦᱚᱲ ᱫᱚ ᱢᱩᱞᱞᱚ ᱮᱢᱟᱭ ᱢᱮ᱾ ᱟᱫ ᱞᱮᱱᱠᱷᱟᱱᱮ ᱨᱟᱜ ᱠᱟᱛᱮ ᱪᱮᱫ ᱞᱟᱵᱷ ᱦᱚᱸ ᱵᱟᱝ ᱦᱩᱭᱩᱜ ᱛᱟᱢᱟ᱾ ᱥᱟᱹᱜᱟᱹᱭ ᱠᱮᱴᱮᱡ ᱫᱚᱦᱚᱭ ᱨᱮᱱᱟᱜ ᱤᱪᱪᱷᱟ ᱡᱩᱫᱤ ᱵᱟᱱᱟᱨ ᱥᱮᱫ ᱠᱷᱚᱱ ᱛᱟᱦᱮᱸ ᱞᱮᱱᱠᱷᱟᱱ, ᱛᱚᱵᱮ ᱚᱠᱚᱭ ᱦᱚᱸ ᱱᱚᱣᱟ ᱥᱩᱞᱩᱠ ᱥᱟᱹᱜᱟᱹᱭ ᱵᱟᱭ ᱨᱟᱹᱯᱩᱫ ᱫᱟᱲᱮᱭᱟᱜᱼᱟ᱾ ᱢᱤᱫ ᱫᱤᱱ ᱟᱢ ᱦᱚᱸᱢ ᱨᱟᱜᱟ ᱮᱴᱟᱜ ᱦᱚᱲᱟᱜ ᱚᱵᱚᱦᱮᱞᱟ ᱛᱮ᱾ ᱩᱱ ᱦᱤᱞᱳᱜ ᱟᱢ ᱦᱚᱸᱢ ᱛᱟᱦᱮᱱᱟ, ᱤᱧ ᱦᱚᱸᱧ ᱛᱟᱦᱮᱱᱟ᱾ ᱵᱟᱝ ᱛᱟᱦᱮᱱᱟ ᱠᱷᱟᱹᱞᱤ ᱟᱢ ᱯᱨᱚᱛᱤ ᱤᱧᱟᱹᱜ ᱥᱟᱹᱨᱤ ᱫᱩᱞᱟᱹᱲ᱾ ᱟᱢ ᱡᱩᱫᱤ ᱡᱟᱦᱟᱸᱭ ᱫᱟᱜ ᱟᱹᱜᱩᱢ ᱠᱩᱞ ᱠᱟᱭ ᱠᱷᱟᱱ, ᱛᱚᱵᱮ ᱩᱱᱤ ᱟᱡ ᱞᱟᱦᱟ ᱨᱮ ᱧᱩᱭᱟ, ᱛᱚᱵᱮ ᱟᱢᱮ ᱟᱹᱜᱩᱣᱟᱢᱟ᱾ ᱱᱚᱣᱟ ᱫᱚ ᱡᱤᱭᱚᱱ ᱠᱟᱱᱟ ᱵᱚᱭᱦᱟ᱾ ᱱᱚᱰᱮ ᱫᱚ ᱦᱚᱲ ᱟᱡ ᱞᱟᱦᱟ ᱨᱮᱭ ᱵᱟᱧᱪᱟᱣᱟ, ᱛᱚᱵᱮ ᱟᱢ ᱞᱟᱹᱜᱤᱫ ᱮ ᱜᱩᱱᱟᱹᱱᱚᱜᱼᱟ᱾ ᱦᱚᱲ ᱥᱟᱛᱷᱮ ᱛᱤᱱᱟᱹᱜ ᱮᱢ ᱢᱮᱥᱟᱜᱼᱟ, ᱟᱢ ᱩᱱᱟᱹᱜ ᱜᱟᱱ ᱜᱮ ᱥᱤᱠᱷᱱᱟᱹᱛ ᱮᱢ ᱧᱟᱢᱟ᱾ ᱚᱱᱟ ᱫᱚ ᱢᱚᱡᱟᱜ ᱦᱩᱭᱩᱜ ᱥᱮ ᱵᱟᱹᱲᱤᱡᱟᱜ᱾ ᱫᱩᱞᱟᱹᱲ ᱛᱮ ᱚᱠᱚᱭ ᱵᱟᱢ ᱛᱚᱞ ᱫᱟᱲᱮᱣᱟᱫᱮᱭᱟ, ᱢᱮᱫ ᱫᱟᱜ ᱛᱮ ᱛᱤᱥ ᱦᱚᱸ ᱩᱱᱤ ᱫᱚ ᱵᱟᱢ ᱛᱚᱞ ᱫᱟᱲᱮᱣᱟᱭᱟ᱾ ᱚᱱᱟᱛᱮ ᱟᱹᱣᱲᱤ ᱜᱮ ᱢᱮᱫ ᱫᱟᱜ ᱟᱞᱚᱢ ᱡᱚᱨᱚ ᱜᱤᱰᱤᱭᱟ᱾ ᱮᱲᱮ ᱫᱚ ᱩᱱᱤ ᱜᱮ ᱮᱲᱮ ᱢᱮᱭᱟ, ᱚᱠᱚᱭ ᱟᱢ ᱚᱱᱛᱚᱨ ᱠᱷᱚᱱᱮᱢ ᱯᱟᱹᱛᱭᱟᱹᱣᱟᱭᱟ᱾ ᱚᱠᱟ ᱦᱤᱞᱳᱜ ᱟᱢᱮᱢ ᱵᱩᱡᱷᱟᱹᱣᱟ ᱵᱟᱹᱲᱤᱡ ᱫᱚ ᱟᱢᱟᱜ ᱛᱟᱦᱮᱸ ᱠᱟᱱᱟ, ᱩᱱ ᱦᱤᱞᱳᱜ ᱤᱧ ᱟᱸᱫᱟᱜ ᱛᱟᱣᱟᱜ ᱮᱢ ᱥᱮᱸᱫᱽᱨᱟᱭᱤᱧᱟ ᱟᱨ ᱤᱧ ᱠᱷᱚᱱ ᱵᱟᱹᱲᱛᱤ ᱢᱮᱫ ᱫᱟᱜ ᱮᱢ ᱡᱚᱨᱚᱭᱟ᱾ ᱟᱵᱚᱣᱟᱜ ᱡᱤᱭᱚᱱ ᱦᱚᱸ ᱧᱤᱫᱟᱹ ᱪᱟᱸᱫᱚ ᱞᱮᱠᱟ ᱪᱚᱨᱚᱠᱟ, ᱢᱮᱱᱠᱷᱟᱱ ᱟᱹᱰᱤ ᱮᱠᱞᱟ ᱜᱮᱭᱟ᱾ ᱡᱟᱦᱟᱸᱭ ᱡᱩᱫᱤᱢ ᱫᱩᱞᱟᱹᱲ ᱤᱫᱤᱭᱟ, ᱛᱚᱵᱮ ᱢᱚᱱᱮ ᱧᱮᱞ ᱠᱟᱛᱮ ᱫᱩᱞᱟᱹᱲᱮᱢ, ᱨᱩᱯ ᱧᱮᱞ ᱛᱮᱫᱚ ᱵᱟᱝ᱾ ᱪᱮᱫᱟᱜ ᱥᱮ ᱧᱮᱞᱛᱮ ᱡᱟᱦᱟᱸ ᱞᱮᱠᱟ ᱜᱮᱭ ᱧᱮᱞᱚᱜ, ᱩᱱᱤᱭᱟᱜ ᱢᱚᱱ ᱜᱮ ᱛᱟᱭ ᱟᱥᱚᱞ᱾ ᱮᱢᱚᱱ ᱢᱤᱫ ᱠᱟᱛᱷᱟ ᱢᱮᱱᱟᱜᱼᱟ, ᱚᱠᱟ ᱞᱟᱹᱞᱟᱹᱭ ᱵᱟᱹᱧ ᱫᱟᱲᱮᱭᱟᱜ ᱠᱟᱱᱟ᱾ ᱮᱢᱚᱱ ᱟᱫᱷᱚᱢ ᱠᱚᱥᱴᱚ ᱢᱮᱱᱟᱜᱼᱟ, ᱚᱠᱟ ᱵᱟᱹᱧ ᱥᱟᱦᱟᱣ ᱫᱟᱲᱮᱭᱟᱜ ᱠᱟᱱᱟ᱾ ᱮᱢᱚᱱ ᱢᱤᱫ ᱵᱟᱦᱟ ᱢᱮᱱᱟᱜᱼᱟ, ᱚᱠᱟ ᱵᱟᱹᱧ ᱥᱤᱫ ᱫᱟᱲᱮᱭᱟᱜ ᱠᱟᱱᱟ᱾ ᱟᱨ ᱮᱢᱚᱱ ᱢᱤᱫ ᱦᱚᱲ ᱢᱮᱱᱟᱭᱟ, ᱚᱠᱚᱭ ᱤᱧ ᱵᱟᱹᱧ ᱦᱤᱲᱤᱧ ᱫᱟᱲᱮᱣᱟᱭ ᱠᱟᱱᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾